ᱟᱹᱰᱤ ᱢᱟᱨᱟᱝ ᱫᱩᱠ ᱨᱮᱱᱟᱜ ᱠᱟᱛᱷᱟ, ᱡᱟᱦᱟᱸ ᱡᱮ ᱱᱤᱛᱚᱜ ᱵᱷᱟᱨᱚᱛ ᱫᱤᱥᱚᱢ ᱛᱟᱞᱟᱨᱮ ᱥᱟᱨᱱᱟ ᱫᱷᱚᱨᱚᱢ ᱤᱫᱤ ᱠᱟᱛᱮᱱ ᱡᱟᱦᱟᱸ ᱟᱱᱫᱳᱞᱚᱱ ᱪᱟᱞᱟᱜ ᱠᱟᱱᱟ, ᱟᱨ ᱱᱚᱣᱟ ᱤᱫᱤ ᱠᱟᱛᱮᱱ ᱟᱹᱰᱤ ᱢᱟᱨᱟᱝ ᱢᱟᱨᱟᱝ ᱟᱱᱫᱳᱞᱚᱱ ᱛᱤᱸᱜᱩᱱ ᱠᱟᱱᱟ, ᱨᱮᱞ ᱡᱟᱢ ᱪᱮ ᱦᱚᱨ ᱵᱚᱱᱫ, ᱟᱨ ᱱᱚᱜᱼᱚᱭ ᱟᱹᱫᱤᱵᱟᱹᱥᱤ ᱠᱚᱣᱟᱜ ᱯᱨᱟᱠᱨᱤᱛᱤᱠ ᱯᱩᱡᱟ ᱥᱟᱨᱱᱟ ᱫᱷᱚᱨᱚᱢ ᱥᱚᱨᱠᱟᱨᱤ ᱢᱟᱱᱭᱚᱛᱟ ᱞᱟᱹᱜᱤᱫ, ᱟᱨ ᱡᱮ ᱟᱹᱫᱤᱵᱟᱹᱥᱤ ᱠᱚᱣᱟᱜ ᱵᱚᱸᱜᱟ ᱵᱩᱨᱩ, ᱞᱟᱹᱭ ᱞᱟᱠᱪᱟᱨ, ᱟᱹᱨᱤᱪᱟᱹᱞᱤ, ᱯᱟᱨᱟᱵᱽ ᱯᱩᱱᱟᱹᱭ, ᱟᱹᱫᱤᱵᱟᱹᱥᱤ ᱠᱚᱣᱟᱜ ᱫᱷᱚᱨᱚᱢ ᱧᱩᱛᱩᱢ ᱱᱚᱣᱟ ᱯᱷᱩᱨᱜᱟᱹᱞ ᱥᱤᱧᱚᱛ ᱨᱮ ᱡᱟᱣᱜᱮ ᱡᱤᱣᱤᱫ ᱛᱟᱦᱮᱱ ᱞᱟᱹᱜᱤᱫ ᱡᱟᱦᱟᱸ ᱟᱹᱫᱤᱵᱟᱹᱥᱤ ᱥᱚᱝᱜᱚᱴᱷᱚᱱ ᱯᱟᱦᱴᱟ ᱥᱮᱱ ᱠᱷᱚᱱ ᱢᱮᱱᱢᱟ ᱟᱹᱫᱤᱵᱟᱹᱥᱤ ᱥᱮᱸᱜᱮᱞ ᱚᱵᱷᱤᱡᱟᱱ, ᱟᱠᱷᱤᱞ ᱵᱷᱟᱨᱚᱛᱤᱭᱚ ᱟᱹᱫᱤᱵᱟᱹᱥᱤ ᱵᱤᱠᱟᱥ ᱯᱚᱨᱤᱥᱚᱫᱽ ᱟᱨ ᱠᱮᱱᱫᱨᱤᱭᱚ ᱥᱟᱨᱱᱟ ᱥᱚᱢᱤᱛᱤ, ᱟᱥᱮᱠᱟ ᱳᱰᱤᱥᱟ, ᱱᱚᱝᱠᱟ ᱟᱹᱰᱤ ᱟᱭᱢᱟ ᱥᱚᱝᱜᱚᱴᱷᱚᱱ ᱟᱱᱛᱮ ᱛᱮᱦᱮᱧ ᱥᱟᱨᱱᱟ ᱫᱷᱚᱨᱚᱢ ᱥᱚᱨᱠᱟᱨᱤ ᱢᱟᱱᱚᱛ ᱦᱚᱪᱚᱭ ᱞᱟᱹᱜᱤᱫ ᱛᱮ ᱟᱹᱰᱤ ᱱᱟᱱᱟ ᱯᱨᱚᱠᱟᱨ ᱠᱟᱹᱢᱤ ᱦᱚᱨᱟ ᱥᱟᱯᱲᱟᱜ ᱠᱟᱱᱟ᱾ ᱢᱮᱱᱠᱷᱟᱱ ᱫᱩᱠ ᱨᱮᱱᱟᱜ ᱠᱟᱛᱷᱟ, ᱱᱤᱛᱚᱜ ᱡᱟᱦᱟᱸ ᱩᱪᱪᱚ ᱥᱤᱠᱠᱷᱟ ᱞᱟᱹᱜᱤᱫ ᱛᱮ ᱡᱟᱦᱟᱸ ᱳᱰᱤᱥᱟ ᱜᱚᱵᱷᱢᱮᱱᱴ ᱡᱟᱦᱟᱸ ST, SC students ᱠᱚ ᱡᱟᱦᱟᱸ ᱥᱠᱚᱞᱟᱨᱥᱤᱯ ᱮ ᱮᱢᱟ ᱠᱚ ᱠᱟᱱᱟ, ᱚᱱᱟᱨᱮ ᱧᱮᱞ ᱧᱟᱢ ᱟᱠᱟᱱᱟ ᱟᱹᱰᱤ ᱫᱩᱠ ᱨᱮᱱᱟᱜ ᱠᱟᱛᱷᱟ, ᱡᱟᱦᱟᱸ ᱡᱮ ᱛᱮᱦᱮᱧ ᱟᱯᱮ ᱥᱟᱱᱟᱢ ᱠᱚ ᱟᱵᱚ ᱞᱟᱹᱭ ᱯᱟᱲᱟᱣ ᱟᱵᱚᱱ ᱠᱟᱱᱟ᱾ ᱟᱨ ᱟᱯᱮ ᱵᱟᱰᱟᱭ ᱯᱮ, ᱟᱨ ᱱᱚᱣᱟ ᱤᱫᱤ ᱠᱟᱛᱮ ᱪᱤᱨᱜᱟᱹᱞ ᱪᱤᱲᱤᱠ ᱛᱟᱦᱮᱱ ᱛᱟᱵᱚᱱ ᱯᱮ᱾ ᱡᱚᱛᱚ ᱦᱚᱲ ᱜᱮᱵᱚᱱ ᱚᱞᱚᱜ ᱯᱟᱲᱦᱟᱜ ᱠᱟᱱ ᱜᱮᱭᱟ, ᱟᱨ ᱛᱮᱦᱮᱧ ᱡᱟᱦᱟᱸ ᱥᱠᱚᱞᱟᱨᱥᱤᱯ ᱞᱟᱹᱜᱤᱫ ᱦᱚᱸᱵᱚᱱ ᱮᱯᱞᱟᱭᱮᱫ ᱜᱮᱭᱟ, ᱢᱮᱱᱠᱷᱟᱱ ᱮᱱ ᱠᱟᱛᱮ ᱦᱚᱸ ᱛᱮᱦᱮᱧ ᱢᱟᱱᱮ ᱟᱵᱚ ᱱᱚᱣᱟ ᱪᱮᱛᱟᱱ ᱨᱮ ᱤᱥᱩ ᱟᱹᱫᱤᱵᱟᱹᱥᱤ ᱠᱚᱣᱟᱜ ᱵᱷᱤᱛᱤᱨ ᱨᱮ ᱵᱟᱭ ᱧᱮᱞ ᱧᱟᱢ ᱟᱠᱟᱱᱟ᱾ ᱟᱹᱞᱤᱧ ᱱᱤᱛᱚᱜ ᱜᱩᱜᱩᱞ ᱯᱮᱡᱽ ᱞᱤᱧ ᱳᱯᱮᱱ ᱟᱠᱟᱫᱼᱟ ᱟᱹᱞᱤᱧᱟᱜ ᱞᱮᱯᱴᱚᱯ ᱨᱮ᱾ ᱛᱮᱦᱮᱧᱟᱜ ᱰᱮᱴ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱞᱟᱛᱟᱨ ᱨᱮ, ᱱᱚᱜᱼᱚᱭ 10ᱴᱟ 26 PM, ᱢᱮᱱᱫᱚ ᱟᱹᱭᱩᱵ ᱠᱟᱱᱟ, 1/2/2021, ᱢᱮᱱᱫᱚ ᱡᱟᱱᱩᱣᱟᱨᱤ 2 ᱛᱟᱹᱨᱤᱠᱷ 2021᱾ ᱟᱫᱚ ᱱᱚᱰᱮ ᱟᱹᱞᱤᱧ ᱞᱟᱹᱜᱤᱫ ᱡᱟᱦᱟᱸ ᱥᱠᱚᱞᱟᱨᱥᱤᱯ ᱟᱹᱞᱤᱧ ᱞᱤᱧ ᱮᱯᱞᱟᱭᱮᱫᱼᱟ, ᱟᱹᱞᱤᱧ ᱱᱤᱛᱚᱜ ᱵᱷᱩᱵᱽᱱᱮᱥᱚᱨ ᱨᱮ MBA second year ᱨᱤᱧ ᱥᱴᱩᱰᱮᱱᱴ ᱠᱟᱱᱟᱞᱤᱧ᱾ ᱟᱫᱚ ᱱᱚᱰᱮ ᱳᱰᱤᱥᱟ ᱥᱠᱚᱞᱟᱨᱥᱤᱯ ᱡᱩᱫᱤᱢ ᱪᱟᱞᱟᱜᱼᱟ, ᱟᱹᱞᱤᱧ ᱦᱟᱸᱜ ᱞᱤᱧ ᱠᱞᱤᱠᱮᱜᱼᱟ, ᱱᱚᱰᱮ ᱜᱩᱜᱩᱞ ᱨᱮᱵᱚᱱ ᱚᱞᱟ ᱳᱰᱤᱥᱟ ᱥᱠᱚᱞᱟᱨᱥᱤᱯ᱾ ᱥᱚᱨᱤ, ᱮᱴᱟᱜᱟᱜ ᱛᱟᱦᱮᱱᱟ᱾ ᱱᱚᱜᱼᱚᱭ ᱦᱮᱡ ᱮᱱᱟ ᱥᱴᱮᱴ ᱥᱠᱚᱞᱟᱨᱥᱤᱯ ᱯᱳᱨᱴᱟᱞ᱾ ᱱᱚᱰᱮ ᱵᱚᱱ ᱞᱚᱜᱤᱱᱚᱜ ᱠᱟᱱᱟ᱾ ᱱᱚᱰᱮ ᱞᱚᱜᱤᱱ ᱛᱟᱭᱚᱢ ᱱᱚᱰᱮ ᱧᱮᱞᱚᱜ ᱠᱟᱱᱟ ᱮᱯᱞᱟᱭ ᱥᱠᱚᱞᱟᱨᱥᱤᱯ᱾ ᱱᱚᱣᱟ ᱢᱚ ᱥᱚᱨᱠᱟᱨ, ᱱᱚᱰᱮ ᱧᱮᱞᱮᱜᱼᱟ ᱵᱚᱱ State Scholarship Portal, Government of Odisha᱾ ᱱᱚᱰᱮ ᱵᱚᱱ ᱪᱟᱞᱟᱜᱼᱟ ᱮᱯᱞᱟᱭ ᱥᱠᱚᱞᱟᱨᱥᱤᱯ᱾ ᱱᱚᱰᱮ ᱪᱟᱞᱟᱣᱮᱱ ᱛᱟᱭᱚᱢ ᱱᱚᱰᱮᱢ ᱮᱯᱞᱟᱭ ᱫᱟᱲᱮᱭᱟᱜᱼᱟ ᱢᱮᱱᱮᱜᱼᱟ᱾ ᱟᱫᱚ ᱫᱮᱞᱟ ᱵᱚᱱ ᱮᱯᱞᱟᱭᱟ᱾ ᱱᱚᱣᱟ ᱦᱩᱭᱱᱟ ᱳᱰᱤᱥᱟ ᱜᱚᱵᱷᱢᱮᱱᱴᱟᱜ ᱚᱯᱷᱤᱥᱤᱭᱟᱞ ᱣᱮᱵᱥᱟᱭᱤᱴ ᱠᱟᱱᱟ, ᱡᱟᱦᱟᱸ ᱫᱚ ST SC students ᱠᱚ ᱢᱮᱱᱫᱚ ᱪᱮᱛᱟᱱ ᱫᱷᱟᱯ ᱯᱟᱲᱦᱟᱣ ᱞᱟᱹᱜᱤᱫ ᱛᱮ ᱡᱟᱦᱟᱱᱟᱜ PMS scholarship ᱵᱚᱱ ᱢᱮᱱᱮᱜᱼᱟ, ᱯᱳᱥᱴ ᱢᱮᱴᱨᱤᱠ ᱥᱠᱚᱞᱟᱨᱥᱤᱯ ᱠᱚ ᱧᱟᱢᱮᱫ ᱛᱟᱵᱚᱱᱟ, ST, SC and MBC welfare ᱨᱮ ᱮᱢᱚᱜ ᱠᱟᱱᱟᱭ᱾ ᱟᱫᱚ ᱱᱚᱰᱮ ᱮᱯᱞᱟᱭ ᱡᱟᱦᱟᱸ ᱱᱚᱜᱼᱚᱭ ᱜᱨᱤᱱ ᱵᱚᱴᱚᱢ ᱢᱮᱱᱟᱜᱼᱟ, ᱱᱚᱰᱮ ᱵᱚᱱ ᱪᱟᱞᱟᱜ ᱛᱮ ᱱᱚᱜᱼᱚᱭ ᱱᱚᱰᱮ ᱦᱮᱡ ᱮᱱᱟ main page, State Scholarship Portal, Government of Odisha᱾ ᱱᱚᱰᱮ ᱞᱚᱜᱤᱱ ᱦᱩᱭᱩᱜᱼᱟ᱾ ᱟᱫᱚ ᱫᱮᱞᱟ ᱵᱚᱱ ᱞᱚᱜᱤᱱᱚᱜ ᱠᱟᱱᱟ ᱵᱚᱱ ᱟᱫᱷᱟᱨ ᱱᱚᱢᱵᱚᱨ ᱟᱨ ᱯᱟᱥᱣᱟᱨᱰ ᱛᱮ᱾ ᱟᱹᱞᱤᱧ ᱟᱫᱷᱟᱨ ᱱᱚᱢᱵᱚᱨ ᱞᱤᱧ ᱮᱢᱮᱜᱼᱟ᱾ ᱛᱟᱨᱯᱚᱨᱮ ᱯᱟᱥᱣᱟᱨᱰ, ᱟᱹᱞᱤᱧᱟᱜ ᱯᱟᱥᱣᱟᱨᱰ ᱞᱤᱧ ᱮᱢᱮᱜᱼᱟ᱾ ᱱᱚᱜᱼᱚᱭ ᱦᱮᱡ ᱮᱱᱟ᱾ ᱟᱹᱞᱤᱧᱟᱜ ᱰᱤᱴᱮᱞᱥ ᱱᱚᱰᱮ ᱠᱷᱩᱞᱟᱹᱣ ᱵᱟᱹᱨᱭᱟᱹᱲ ᱦᱮᱢᱵᱨᱚᱢ ᱱᱚᱰᱮ ᱚᱞ ᱟᱠᱟᱱᱟ, ᱤᱭᱩᱱᱤᱠ ᱱᱚᱢᱵᱚᱨ ᱱᱚᱜᱼᱚᱭ᱾ ᱱᱚᱣᱟ ᱦᱩᱭᱱᱟ ᱯᱷᱚᱨᱢ, ᱡᱟᱦᱟᱸ ᱡᱮ ᱮᱯᱞᱟᱭᱚᱜ ᱠᱟᱱᱟ ᱥᱴᱟᱭᱯᱮᱱᱰ, ᱡᱟᱦᱟᱱᱟᱜ ᱥᱠᱚᱞᱟᱨᱥᱤᱯ, ᱚᱱᱟ ᱨᱮᱱᱟᱜ ᱯᱳᱨᱴᱟᱞ ᱟᱹᱞᱤᱧ ᱫᱚᱞᱤᱧ ᱞᱚᱜᱤᱱ ᱟᱠᱟᱱᱟ᱾ ᱜᱚᱵᱷᱢᱮᱱᱴ ᱚᱯᱷ ᱳᱰᱤᱥᱟ ᱦᱟᱜ ᱚᱯᱷᱤᱥᱤᱭᱟᱞ ᱣᱮᱵᱥᱟᱭᱤᱴ᱾ ᱟᱫᱚ ᱱᱚᱣᱟ ᱰᱤᱴᱮᱞ ᱫᱮᱞᱟ ᱛᱮᱵᱚᱱ ᱧᱮᱞᱟ᱾ ᱱᱚᱰᱮ ᱦᱩᱭᱩᱜ ᱠᱟᱱᱟ ᱰᱟᱥᱵᱳᱨᱰ, ᱚᱱᱟ ᱯᱚᱨᱮ schemes and eligibility, apply scholarship, ᱛᱟᱨᱯᱚᱨᱮ ᱢᱮᱱᱟᱜᱼᱟ ᱵᱷᱤᱭᱩ ᱮᱯᱞᱤᱠᱮᱥᱚᱱ᱾ ᱟᱹᱞᱤᱧ ᱱᱚᱣᱟ ᱰᱨᱟᱯᱷᱴ ᱨᱮᱞᱤᱧ ᱥᱮᱵᱷ ᱟᱠᱟᱫᱼᱟ, ᱡᱮᱦᱮᱛᱩ ᱟᱹᱞᱤᱧᱟᱜ ᱫᱷᱚᱨᱚᱢ ᱥᱟᱨᱱᱟ ᱵᱟᱹᱱᱩᱜᱼᱟ ᱟᱨ ᱵᱟᱝᱢᱟ ᱚᱫᱚᱨᱥ ᱦᱚᱸ ᱵᱟᱹᱱᱩᱜᱼᱟ, ᱤᱱᱟᱹ ᱠᱷᱟᱹᱛᱤᱨ ᱛᱮ ᱟᱹᱞᱤᱧ ᱱᱚᱣᱟ ᱫᱚ ᱵᱟᱝᱞᱤᱧ ᱥᱟᱵᱢᱤᱴ ᱟᱠᱟᱫᱼᱟ᱾ ᱟᱹᱞᱤᱧ ᱱᱚᱣᱟ ᱰᱨᱟᱯᱷᱴ ᱨᱮᱞᱤᱧ ᱫᱚᱦᱚ ᱟᱠᱟᱫᱼᱟ᱾ ᱱᱚᱣᱟ ᱮᱯᱞᱟᱭ ᱦᱩᱭᱩᱜᱼᱟ ᱪᱮ ᱵᱟᱝ ᱮᱯᱞᱟᱭ ᱦᱩᱭᱩᱜᱼᱟ, ᱪᱮᱫ ᱵᱚᱱ ᱪᱤᱠᱟᱹᱭᱟ? ᱟᱵᱚᱨᱮᱱ ᱢᱟᱨᱟᱝ ᱢᱟᱨᱟᱝ ᱱᱮᱛᱟ ᱢᱚᱱᱛᱨᱤ ᱛᱟᱦᱮᱱ ᱛᱩᱞᱩᱡ ᱛᱮᱦᱮᱧ ᱟᱵᱚᱣᱟᱜ ᱟᱹᱫᱤᱵᱟᱹᱥᱤ ᱠᱚ ᱞᱟᱹᱜᱤᱫ ᱛᱮ ᱢᱟᱨᱟᱝ ᱢᱟᱨᱟᱝ ᱠᱚ ᱵᱷᱟᱥᱚᱬᱟ, ᱢᱮᱱᱠᱷᱟᱱ ᱟᱵᱚᱣᱟᱜ ᱚᱥᱛᱤᱛᱛᱚ ᱟᱨ ᱩᱯᱨᱩᱢ ᱛᱮᱦᱮᱧ ᱢᱟᱨᱟᱝ ᱢᱟᱨᱟᱝ ᱩᱪᱪᱚ ᱥᱤᱠᱠᱷᱟ ᱞᱮᱵᱮᱞ ᱨᱮ ᱢᱟᱱᱮ ᱟᱫᱚᱜ ᱠᱟᱱ ᱛᱟᱵᱚᱱᱟ᱾ ᱟᱫᱚ ᱫᱮᱞᱟ ᱵᱚᱱ ᱱᱚᱣᱟ ᱵᱷᱤᱭᱩ ᱟᱯᱞᱤᱠᱮᱥᱚᱱ ᱵᱚᱱ ᱪᱟᱞᱟᱜᱼᱟ, ᱚᱠᱟ ᱞᱮᱠᱟ ᱫᱷᱚᱨᱚᱢ ᱥᱚᱨᱠᱟᱨ ᱟᱹᱫᱤᱵᱟᱹᱥᱤ ᱠᱚ ᱴᱷᱮᱱ ᱠᱷᱚᱱ ᱨᱮᱡ ᱤᱫᱤᱭᱮᱫᱟᱭ᱾ ᱱᱚᱜᱼᱚᱭ ᱛᱟᱨᱟᱝ 2020-21, ST department's name, ST and SC and MBC Welfare Department, scheme post matric scholarship. ᱟᱹᱞᱤᱧᱟᱜ ᱦᱩᱭᱩᱜ ᱠᱟᱱᱟ ᱤᱱᱰᱚᱥ ᱠᱚᱞᱮᱡᱽ ᱚᱯᱷ ᱤᱧᱡᱤᱱᱤᱭᱟᱨᱤᱝ᱾ ᱟᱹᱞᱤᱧ MBA ᱨᱤᱱ second year HR department student ᱠᱟᱱᱟᱞᱤᱧ᱾ ᱟᱫᱚ ᱱᱚᱰᱮ ᱡᱮᱦᱮᱛᱩ ᱫᱷᱚᱨᱚᱢ ᱟᱹᱞᱤᱧᱟᱜ ᱵᱟᱹᱱᱩᱜᱼᱟ, ᱚᱱᱟ ᱠᱷᱟᱹᱛᱤᱨ ᱱᱚᱣᱟ ᱰᱨᱟᱯᱷᱴ ᱞᱤᱧ ᱫᱚᱦᱚ ᱟᱠᱟᱫᱼᱟ᱾ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱰᱨᱟᱯᱷᱴ ᱟᱠᱟᱱᱟ, ᱰᱨᱟᱯᱷᱴ ᱞᱤᱧ ᱥᱮᱵᱷ ᱟᱠᱟᱫᱼᱟ᱾ ᱟᱫᱚ ᱱᱚᱰᱮ ᱮᱰᱤᱴ ᱚᱯᱥᱚᱱ ᱢᱮᱱᱟᱜ ᱜᱮᱭᱟ, ᱱᱚᱣᱟ ᱵᱟᱭ ᱥᱟᱵᱢᱤᱴ ᱟᱠᱟᱱᱟ᱾ ᱟᱹᱞᱤᱧ ᱱᱚᱰᱮ ᱮᱰᱤᱴ ᱨᱮᱵᱚᱱ ᱧᱮᱞᱮᱜᱼᱟ᱾ ᱱᱚᱣᱟ ᱫᱚ ᱟᱯᱮ ᱥᱟᱱᱟᱢ ᱦᱚᱲ ᱠᱚ ᱧᱮᱞ ᱦᱚᱪᱚ ᱞᱟᱹᱜᱤᱫ ᱛᱮᱜᱮ ᱱᱚᱣᱟ ᱰᱨᱟᱯᱷᱴ ᱨᱮ ᱫᱚᱦᱚ ᱦᱩᱭ ᱟᱠᱟᱱᱟ᱾ ᱟᱨ ᱟᱵᱚ ᱛᱮᱦᱮᱧ ᱱᱚᱰᱮ ᱵᱚᱱ ᱮᱯᱞᱟᱭᱟ ᱪᱮ ᱵᱟᱵᱚᱱ ᱮᱯᱞᱟᱭᱟ, ᱡᱮᱦᱮᱛᱩ ᱟᱵᱚᱣᱟᱜ ᱫᱷᱚᱨᱚᱢ ᱵᱟᱹᱱᱩᱜᱼᱟ᱾ ᱫᱷᱚᱨᱚᱢᱮᱢ ᱵᱚᱫᱚᱞ ᱞᱮᱠᱷᱟᱱ ᱥᱴᱟᱭᱯᱮᱱᱰ ᱮᱢ ᱧᱟᱢᱟ, ᱢᱮᱱᱠᱷᱟᱱ ᱫᱷᱚᱨᱚᱢ ᱵᱟᱢ ᱵᱚᱫᱚᱞ ᱞᱮᱠᱷᱟᱱ ᱥᱴᱟᱭᱯᱮᱱᱰ ᱵᱟᱢ ᱧᱟᱢᱟ᱾ ᱟᱨ ᱱᱚᱰᱮ ᱮᱞᱤᱡᱤᱵᱤᱞᱤᱴᱤ ᱠᱨᱟᱭᱴᱮᱨᱤᱭᱟ ᱨᱮ ᱚᱞ ᱡᱩᱛ ᱟᱠᱟᱫᱟᱭ, ᱥᱴᱟᱭᱯᱮᱱᱰ ᱪᱮ scholarship facility for ST and SC students only᱾ ᱱᱚᱰᱮ ᱫᱷᱚᱨᱚᱢ ᱨᱮᱱᱟᱜ ᱫᱚ ᱵᱟᱭ ᱢᱮᱱᱥᱚᱱ ᱟᱠᱟᱫᱼᱟ, ᱢᱮᱱᱠᱷᱟᱱ ᱱᱚᱰᱮ ᱟᱵᱚ ᱯᱷᱟᱥᱴ ᱡᱟᱦᱟᱸ ᱨᱮᱡᱤᱥᱴᱨᱮᱥᱚᱱ ᱦᱩᱭ ᱟᱵᱚᱱᱟ, ᱥᱴᱩᱰᱮᱱᱴᱥ ᱯᱨᱚᱯᱷᱟᱭᱤᱞ ᱤᱱᱯᱷᱚᱨᱢᱮᱥᱚᱱ, ᱱᱚᱰᱮ ᱞᱤᱧ ᱠᱞᱤᱠ ᱠᱮᱜᱼᱟ᱾ ᱱᱚᱰᱮ ᱵᱤᱱ ᱧᱮᱞ ᱫᱟᱲᱮᱭᱟᱜ ᱠᱟᱱᱟ ST and SC, ᱱᱚᱣᱟ ᱨᱮᱱᱟᱜ ᱡᱟᱦᱟᱸ ᱰᱤᱯᱟᱨᱴᱢᱮᱱᱴ ᱠᱟᱱᱟ, ᱱᱚᱝᱠᱟᱛᱮ ᱛᱟᱦᱮᱱ ᱠᱟᱱᱟ ᱡᱚᱛᱚᱣᱟᱜ᱾ ᱢᱮᱱᱫᱚ ᱱᱚᱰᱮ ᱟᱹᱵᱤᱱᱟᱜ ᱧᱩᱛᱩᱢ ᱛᱟᱦᱮᱱᱟ, ᱡᱟᱦᱟᱸ ᱞᱮᱠᱟ ᱟᱹᱞᱤᱧᱟᱜ ᱧᱩᱛᱩᱢ ᱚᱞ ᱟᱠᱟᱱᱟ, ᱵᱟᱵᱟᱣᱟᱜ ᱧᱩᱛᱩᱢ ᱚᱞ ᱟᱠᱟᱱᱟ, ᱟᱭᱳᱣᱟᱜ ᱧᱩᱛᱩᱢ ᱚᱞ ᱟᱠᱟᱱᱟ, ᱱᱚᱝᱠᱟ ᱡᱚᱛᱚᱣᱟᱜ ᱧᱩᱛᱩᱢ ᱚᱞᱚᱜᱼᱟ᱾ ᱛᱤᱥ ᱵᱤᱱ ᱡᱟᱱᱟᱢ ᱟᱠᱟᱱᱟ, ᱟᱫᱷᱟᱨ ᱱᱚᱢᱵᱚᱨ, ᱢᱳᱵᱟᱭᱤᱞ ᱱᱚᱢᱵᱚᱨ᱾ ᱚᱱᱟ ᱛᱟᱭᱚᱢ ᱛᱮ ᱱᱚᱰᱮ ᱢᱤᱫᱴᱟᱝ ᱨᱤᱞᱤᱡᱤᱭᱚᱱ ᱨᱮᱱᱟᱜ ᱚᱯᱥᱚᱱ ᱢᱮᱱᱟᱜᱼᱟ᱾ ᱱᱚᱜᱼᱚᱭ ᱱᱚᱰᱮ ᱯᱮ ᱧᱮᱞ ᱫᱟᱲᱮᱭᱟᱜ ᱠᱟᱱ ᱜᱮᱭᱟ ᱨᱤᱞᱤᱡᱤᱭᱚᱱ᱾ ᱱᱚᱰᱮ ᱡᱩᱫᱤ ᱵᱤᱱ ᱠᱞᱤᱠᱟ, ᱥᱤᱞᱮᱠᱴ, ᱚᱠᱟᱢ ᱥᱤᱞᱮᱠᱴᱟ? ᱚᱯᱥᱚᱱ ᱨᱮ ᱢᱤᱫᱴᱟᱝ ᱢᱮᱱᱟᱜᱼᱟ ᱦᱤᱱᱫᱩ, ᱟᱨ ᱢᱤᱫᱴᱟᱝ ᱢᱮᱱᱟᱜᱼᱟ ᱠᱷᱨᱤᱥᱴᱤᱭᱟᱱᱥ, ᱟᱨ ᱪᱮᱫ ᱦᱚᱸ ᱵᱟᱹᱱᱩᱜᱼᱟ᱾ ᱛᱮᱦᱮᱧ ᱡᱩᱫᱤ ᱢᱤᱫᱴᱤᱡ ᱵᱳᱣᱫᱷᱚ ᱠᱟᱱᱟᱭ, ᱪᱮ ᱢᱤᱫᱴᱤᱡ ᱡᱮᱭᱱᱚ ᱜᱤᱫᱽᱨᱟᱹ ᱠᱟᱱᱟᱭ, ᱵᱟᱠᱷᱟᱱ ᱢᱤᱫᱴᱤᱡ ᱢᱩᱥᱞᱤᱢ ᱠᱟᱱᱟᱭ, ᱮᱱᱠᱷᱟᱱ ᱩᱱᱠᱩ ᱞᱟᱹᱜᱤᱫ ᱦᱚᱸ ᱱᱚᱰᱮ ᱫᱚ ᱵᱟᱹᱱᱩᱜᱼᱟ, ᱦᱤᱱᱫᱩ ᱟᱨ ᱠᱷᱨᱤᱥᱴᱤᱭᱟᱱ ᱜᱮ ᱢᱮᱱᱟᱜᱼᱟ᱾ ᱟᱨ ᱟᱵᱚ ᱟᱹᱫᱤᱵᱟᱹᱥᱤ ᱠᱟᱱᱟᱭ, ᱟᱵᱚ ᱡᱟᱦᱟᱸ ᱥᱟᱨᱱᱟ ᱦᱚᱲ ᱠᱟᱱᱟᱭ, ᱤᱱᱟᱹᱠᱷᱟᱱ ᱩᱱᱤᱭᱟᱜ ᱫᱷᱚᱨᱚᱢ ᱦᱚᱸ ᱵᱟᱹᱱᱩᱜᱼᱟ᱾ ᱛᱚ ᱱᱚᱰᱮ ᱠᱷᱚᱱ ᱥᱤᱫᱷᱟᱹ ᱥᱤᱫᱷᱟᱹ ᱵᱟᱰᱟᱭᱚᱜ ᱠᱟᱱᱟ ᱡᱮ ᱳᱰᱤᱥᱟ ᱜᱚᱵᱷᱢᱮᱱᱴ ᱫᱚ ᱥᱴᱟᱭᱯᱮᱱᱰ ᱫᱚ ᱯᱟᱞᱮᱱ ᱦᱤᱱᱫᱩ ᱟᱨ ᱠᱷᱨᱤᱥᱴᱤᱭᱟᱱ ᱦᱚᱲ ᱠᱚᱜᱮ ᱮᱢᱟ ᱠᱚ ᱠᱟᱱᱟ, ᱟᱨ ᱱᱚᱣᱟ ᱪᱷᱟᱰᱟ ᱠᱟᱛᱮᱱ ᱫᱚ ᱚᱠᱚᱭ ᱦᱚᱸ ᱵᱟᱭ ᱮᱢᱟ ᱠᱚ ᱠᱟᱱᱟ᱾ ᱛᱚ ᱱᱚᱣᱟ ᱪᱮᱛᱟᱱ ᱟᱨ ᱱᱚᱣᱟ ᱤᱫᱤ ᱠᱟᱛᱮᱱ ᱵᱩᱫᱽᱫᱷᱤᱡᱤᱵᱤ ᱢᱚᱦᱚᱞ ᱟᱹᱫᱤᱵᱟᱹᱥᱤ ᱢᱩᱫᱽᱨᱮ ᱟᱹᱰᱤ ᱟᱭᱢᱟ ᱱᱮᱛᱟ ᱢᱚᱱᱛᱨᱤ ᱢᱮᱱᱟᱜ ᱠᱚᱣᱟ, ᱢᱮᱱᱠᱷᱟᱱ ᱱᱚᱣᱟ ᱪᱮᱛᱟᱱ ᱨᱮ ᱥᱟᱣᱟᱞ ᱡᱚᱵᱟᱵ ᱥᱚᱨᱠᱟᱨ ᱴᱷᱮᱱ ᱱᱤᱛ ᱫᱷᱟᱹᱨᱤᱡ ᱛᱮᱦᱚᱸ ᱟᱹᱣᱨᱤᱭᱟᱜᱼᱟ᱾ ᱟᱹᱞᱤᱧ ᱡᱚᱠᱷᱚᱱ +2 ᱞᱤᱧ ᱚᱞᱚᱜ ᱠᱟᱱ ᱵᱮᱲᱟ ᱨᱮᱦᱚᱸ ᱱᱚᱝᱠᱟ ᱜᱮ ᱜᱷᱚᱴᱚᱱ ᱜᱷᱚᱴᱟᱣ ᱞᱮᱱ ᱛᱟᱦᱮᱸᱱ᱾ 2015, 24 ᱰᱤᱥᱮᱢᱵᱚᱨ ᱨᱮ, ᱩᱱ ᱡᱚᱦᱚᱜ ᱫᱚ ᱱᱚᱣᱟ ᱤᱫᱤ ᱠᱟᱛᱮ ᱳᱰᱤᱥᱟ ᱦᱟᱭᱠᱳᱨᱴ ᱨᱮ ᱠᱮᱥ ᱦᱚᱸ ᱮᱢ ᱟᱠᱟᱱᱟ᱾ ᱢᱚᱬᱮ ᱜᱚᱴᱟᱝ, ᱢᱟᱱᱮ, +2 ᱥᱴᱩᱰᱮᱱᱴᱥ ᱡᱚᱴᱟᱣ ᱠᱟᱛᱮ ᱳᱰᱤᱥᱟ ᱦᱟᱭᱠᱳᱨᱴ ᱨᱮ ᱠᱮᱥ ᱟᱠᱟᱱᱟ, ᱢᱟᱱᱮ, ᱯᱤᱴᱤᱥᱚᱱ ᱮᱢ ᱞᱮᱱ ᱛᱟᱦᱮᱸᱱ ᱡᱚᱱᱚᱥᱟᱨᱛᱷᱚ ᱢᱟᱢᱞᱟ᱾ ᱟᱨ ᱚᱱᱟ ᱦᱚᱸ ᱱᱤᱛᱚᱜ ᱪᱟᱹᱞᱩ ᱟᱠᱟᱱ ᱜᱮᱭᱟ, ᱨᱟᱱᱤᱝ ᱨᱮᱜᱮ᱾ ᱱᱤᱛᱚᱜ ᱫᱮᱞᱟ ᱵᱚᱱ ᱥᱟᱱᱟᱢ ᱟᱹᱫᱤᱵᱟᱹᱥᱤ ᱵᱚᱭᱦᱟ ᱢᱤᱥᱨᱟ ᱠᱚ ᱱᱚᱣᱟ ᱪᱮᱛᱟᱱ ᱨᱮ ᱩᱭᱦᱟᱹᱨ ᱟᱹᱪᱩᱨ ᱛᱟᱵᱚᱱ ᱢᱟ, ᱱᱚᱝᱠᱟ ᱨᱮᱫᱚ ᱟᱵᱚᱣᱟᱜ ᱫᱷᱚᱨᱚᱢ ᱢᱟ ᱟᱫᱚᱜᱼᱟ᱾ ᱛᱮᱦᱮᱧ ᱟᱹᱛᱩ ᱴᱚᱞᱟ ᱥᱟᱹᱭ ᱯᱩᱲᱥᱤ ᱨᱮ ᱥᱟᱨᱱᱟ ᱵᱚᱱ ᱢᱮᱱᱮᱜᱼᱟ, ᱢᱮᱱᱠᱷᱟᱱ ᱚᱞᱚᱜ ᱯᱟᱲᱦᱟᱣ ᱠᱟᱜᱚᱡᱽ ᱠᱚᱞᱚᱢ ᱨᱮ ᱥᱟᱨᱱᱟ ᱵᱟᱹᱱᱩᱜ ᱛᱟᱵᱚᱱᱟ᱾ ᱚᱱᱞᱟᱭᱤᱱ ᱟᱯᱞᱤᱠᱮᱥᱚᱱ ᱯᱷᱚᱨᱢ ᱨᱮᱦᱚᱸ ᱱᱚᱰᱮ ᱥᱴᱟᱭᱯᱮᱱᱰ ᱥᱠᱚᱞᱟᱨᱥᱤᱯ ᱯᱷᱚᱨᱢ ᱨᱮ ᱱᱚᱜᱼᱚᱭ ᱧᱮᱞ ᱫᱟᱲᱮᱭᱟᱜ ᱠᱟᱱ ᱜᱮᱭᱟ ᱵᱚᱱ, ᱨᱤᱞᱤᱡᱤᱭᱚᱱ ᱥᱤᱞᱮᱠᱴ, ᱟᱢ ᱵᱟᱪᱷᱟᱣ ᱢᱮ ᱫᱷᱚᱨᱚᱢᱮ ᱢᱮᱱᱮᱜᱼᱟ, ᱢᱤᱫᱴᱟᱝ ᱢᱮᱱᱟᱜᱼᱟ ᱦᱤᱱᱫᱩ ᱟᱨ ᱢᱤᱫᱴᱟᱝ ᱢᱮᱱᱟᱜᱼᱟ ᱠᱷᱨᱤᱥᱴᱤᱭᱟᱱᱥ, ᱟᱨ ᱪᱮᱫ ᱦᱚᱸ ᱵᱟᱹᱱᱩᱜ ᱟᱠᱟᱫᱼᱟ᱾ ᱛᱚ ᱱᱚᱜᱼᱚᱭ ᱱᱚᱣᱟ ᱦᱩᱭᱱᱟ ᱱᱤᱛᱚᱜ ᱡᱟᱦᱟᱸ ᱥᱠᱚᱞᱟᱨᱥᱤᱯ ᱮᱯᱞᱟᱭᱚᱜ ᱠᱟᱱᱟ, ᱟᱹᱰᱤ ᱜᱟᱱ ᱜᱤᱫᱽᱨᱟᱹ ᱥᱠᱚᱞᱟᱨᱥᱤᱯ ᱠᱚ ᱮᱯᱞᱟᱭᱮᱜᱼᱟ, ᱟᱹᱰᱤ ᱜᱟᱱ ST SC, ᱡᱚᱛᱚ ᱠᱚ ᱦᱤᱱᱫᱩᱜ ᱠᱟᱱᱟ ᱟᱨ ᱵᱟᱝᱠᱷᱟᱱ ᱠᱚ ᱠᱷᱨᱤᱥᱴᱤᱭᱟᱱᱚᱜ ᱠᱟᱱᱟ᱾ ᱱᱚᱝᱠᱟᱛᱮ ᱥᱟᱨᱱᱟ ᱫᱷᱚᱨᱚᱢ ᱧᱩᱛᱩᱢᱟᱱ ᱡᱟᱦᱟᱸ ᱟᱵᱚ ᱥᱟᱨᱱᱟ ᱫᱷᱚᱨᱚᱢ ᱢᱟᱱᱟᱣ ᱵᱟᱛᱟᱣᱮᱫ ᱦᱚᱲ ᱠᱚᱣᱟᱜ ᱫᱷᱚᱨᱚᱢ ᱚᱞ ᱛᱚᱞ ᱠᱟᱜᱚᱡᱽ ᱠᱚᱞᱚᱢ ᱛᱮ ᱟᱫᱚᱜ ᱠᱟᱱᱟ, ᱡᱟᱦᱟᱸ ᱫᱟᱨᱟᱭ ᱛᱮ ᱥᱟᱨᱱᱟ ᱫᱷᱚᱨᱚᱢ ᱨᱮᱱᱟᱜ ᱚᱥᱛᱤᱛᱛᱚ ᱟᱨ ᱢᱟᱹᱱ ᱥᱚᱱᱢᱟᱱ ᱪᱮ ᱟᱵᱚᱣᱟᱜ ᱢᱤᱫᱴᱟᱝ ᱩᱯᱨᱩᱢ ᱫᱩᱜ ᱵᱟᱧᱪᱟᱣ ᱪᱮᱛᱟᱱ ᱨᱮ ᱟᱹᱰᱤ ᱢᱟᱨᱟᱝ ᱢᱩᱦᱤᱢ ᱛᱤᱸᱜᱩ ᱨᱟᱠᱟᱵᱚᱜ ᱠᱟᱱᱟ᱾ ᱟᱫᱚ ᱱᱚᱜᱼᱚᱭ ᱟᱯᱮ ᱥᱟᱱᱟᱢ ᱫᱤᱥᱚᱢ ᱦᱚᱲ ᱛᱟᱞᱟᱨᱮ ᱱᱚᱣᱟ ᱵᱷᱤᱰᱤᱭᱳ ᱵᱚᱱ ᱥᱚᱫᱚᱨᱮᱜᱼᱟ ᱟᱨ ᱱᱚᱣᱟ ᱟᱯᱮ ᱟᱹᱰᱤ ᱟᱭᱢᱟ ᱦᱚᱲ ᱵᱟᱰᱟᱭ ᱦᱚᱪᱚ ᱠᱚᱯᱮ ᱟᱨ ᱟᱵᱚ ᱟᱹᱫᱤᱵᱟᱹᱥᱤ ᱦᱚᱲ ᱦᱚᱯᱚᱱ ᱠᱚ ᱪᱮᱸᱜᱷᱟ ᱪᱮᱛᱱᱟ ᱠᱚᱢᱟ᱾ ᱟᱨ ᱱᱚᱣᱟ ᱪᱮᱛᱟᱱ ᱨᱮ ᱫᱮᱞᱟ ᱵᱚᱱ ᱥᱟᱨᱱᱟ ᱟᱱᱫᱳᱞᱚᱱ ᱱᱚᱣᱟ ᱵᱷᱟᱨᱚᱛ ᱡᱟᱠᱟᱛ ᱛᱟᱞᱟᱨᱮ ᱟᱹᱰᱤ ᱢᱟᱨᱟᱝ ᱢᱚᱦᱚᱞ ᱛᱤᱸᱜᱩ ᱛᱮᱜᱮ ᱦᱩᱭ ᱟᱵᱚᱱᱟ, ᱟᱨ ᱵᱟᱝᱠᱷᱟᱱ ᱜᱟᱯᱟ ᱢᱮᱭᱟᱝ ᱟᱵᱚ ᱟᱹᱫᱤᱵᱟᱹᱥᱤ ᱠᱚ ᱟᱫᱚᱜ ᱫᱤᱱ ᱫᱚ ᱥᱟᱹᱨᱤᱜᱮ ᱟᱹᱰᱤ ᱥᱩᱨ ᱫᱤᱱ ᱜᱮ ᱥᱮᱴᱮᱨ ᱡᱩᱛ ᱟᱠᱟᱱᱟ᱾ ᱢᱟ ᱱᱤᱭᱟᱹ ᱠᱚ ᱢᱮᱱ ᱠᱟᱛᱮ ᱡᱚᱦᱟᱨ᱾ ᱱᱤᱛᱚᱜ ᱤᱧ ᱵᱟᱹᱨᱭᱟᱹᱲ ᱦᱮᱢᱵᱨᱚᱢ, ᱤᱧ ᱦᱚᱸ ᱱᱤᱛᱚᱜ ᱛᱟᱞᱟ ᱢᱟᱞᱟ ᱨᱤᱧ ᱧᱩᱨᱮᱱᱟ᱾ ᱥᱴᱟᱭᱯᱮᱱᱰ ᱪᱮ ᱥᱠᱚᱞᱟᱨᱥᱤᱯ ᱤᱧ ᱟᱯᱞᱟᱭᱟ ᱪᱮ ᱵᱟᱝᱟ? ᱥᱠᱚᱞᱟᱨᱥᱤᱯ ᱪᱮ ᱥᱴᱟᱭᱯᱮᱱᱰ ᱤᱧ ᱟᱯᱞᱟᱭᱟ, ᱤᱱᱟᱹᱠᱷᱟᱱ ᱫᱷᱚᱨᱚᱢ ᱵᱚᱫᱚᱞ ᱛᱮ ᱯᱟᱲᱟᱜ ᱠᱟᱱᱟ᱾ ᱢᱟᱱᱮ ᱴᱟᱠᱟ ᱯᱩᱭᱥᱟᱹ ᱨᱮᱱᱟᱜ ᱞᱟᱞᱚᱪ ᱤᱫᱤ ᱠᱟᱛᱮ ᱥᱚᱨᱠᱟᱨ ᱛᱮᱦᱮᱧ ᱫᱷᱚᱨᱚᱢ ᱵᱚᱫᱚᱞᱮ ᱵᱟᱫᱽᱫᱷᱚᱭᱮᱫ ᱠᱚᱣᱟ᱾ ᱢᱤᱫᱴᱟᱝ ᱱᱚᱣᱟ ᱫᱚ ᱟᱹᱰᱤ ᱢᱩᱥᱠᱤᱞ, ᱢᱟᱱᱮ ᱫᱷᱚᱨᱢᱟᱱᱛᱨᱤᱠᱚᱨᱚᱱ ᱦᱩᱭᱩᱜ ᱠᱟᱱᱟ᱾ ᱥᱣᱟᱫᱷᱤᱱ ᱵᱷᱟᱨᱚᱛ ᱨᱮ ᱫᱷᱚᱨᱢᱚ ᱱᱤᱨᱚᱯᱮᱠᱠᱷᱚ ᱨᱟᱥᱴᱨᱚ ᱦᱩᱭ ᱠᱟᱛᱮᱱ ᱛᱮᱦᱮᱧ ᱱᱚᱰᱮ ᱡᱳᱨ ᱡᱚᱵᱚᱨ ᱫᱷᱚᱨᱚᱢ ᱢᱤᱫ ᱦᱚᱲᱮ ᱵᱟᱹᱭᱥᱟᱹᱣ ᱟᱠᱚ ᱠᱟᱱᱟ᱾ ᱱᱚᱣᱟ ᱫᱚ ᱥᱚᱝᱵᱤᱫᱷᱟᱱ ᱟᱭᱤᱱ ᱟᱹᱰᱤ ᱢᱟᱨᱟᱝ ᱩᱞᱚᱝᱜᱷᱚᱱ ᱠᱟᱱᱟ᱾ ᱚᱱᱟ ᱤᱫᱤ ᱠᱟᱛᱮ ᱱᱚᱣᱟ ᱵᱩᱫᱽᱫᱷᱤᱡᱤᱵᱤ ᱢᱚᱦᱚᱞ ᱟᱨ ᱟᱵᱚᱨᱮᱱ ᱡᱟᱦᱟᱸ ᱟᱹᱫᱤᱵᱟᱹᱥᱤ ᱧᱩᱛᱩᱢᱫᱷᱟᱨᱤ ᱢᱟᱨᱟᱝ ᱱᱮᱛᱟ ᱢᱚᱱᱛᱨᱤ ᱠᱚ, ᱥᱴᱩᱰᱮᱱᱴᱥ ᱠᱚ, ᱫᱮᱞᱟ ᱵᱚᱱ ᱱᱚᱣᱟ ᱪᱮᱛᱟᱱ ᱨᱮ ᱟᱵᱚ ᱢᱮᱫ ᱵᱩᱥᱟᱹᱲ ᱠᱟᱛᱮ ᱱᱚᱣᱟ ᱪᱮᱫᱟᱜ ᱟᱵᱚᱣᱟᱜ ᱫᱷᱚᱨᱚᱢ ᱟᱵᱚ ᱛᱟᱞᱟᱛᱮ ᱵᱟᱭ ᱦᱤᱡᱩᱜ ᱠᱟᱱᱟ? ᱫᱷᱚᱨᱚᱢ ᱢᱟᱱᱚᱛ ᱵᱟᱹᱱᱩᱜᱼᱟ, ᱱᱚᱣᱟ ᱫᱚ ᱥᱟᱹᱨᱤ, ᱢᱮᱱᱠᱷᱟᱱ ᱡᱳᱨ ᱡᱚᱵᱚᱨ ᱢᱤᱫ ᱦᱚᱲ ᱫᱷᱚᱨᱚᱢ ᱪᱤᱠᱟᱹᱛᱮᱭ ᱚᱞᱟ? ᱚᱫᱚᱨᱥ ᱛᱚ ᱛᱟᱦᱮᱱ ᱫᱚᱨᱠᱟᱨ᱾ ᱟᱫᱚ ᱫᱮᱞᱟ ᱵᱚᱱ ᱱᱚᱣᱟ ᱟᱵᱚᱣᱟᱜ ᱵᱷᱤᱰᱤᱭᱳ ᱡᱟᱹᱥᱛᱤ ᱵᱟᱵᱚᱱ ᱡᱷᱟᱹᱞᱟ, ᱟᱨ ᱱᱚᱣᱟ ᱪᱮᱛᱟᱱ ᱨᱮ ᱩᱭᱦᱟᱹᱨ ᱢᱟ, ᱟᱹᱰᱤ ᱜᱟᱱ ᱜᱤᱫᱽᱨᱟᱹ ᱱᱤᱛᱚᱜ ᱱᱤᱭᱩ ᱮᱰᱢᱤᱥᱚᱱ ᱟᱨ ᱵᱟᱝᱢᱟ ᱥᱮᱠᱮᱱᱰ ᱤᱭᱟᱨ ᱠᱚ ᱱᱤᱛᱚᱜ ᱢᱟ ᱟᱨᱦᱚᱸ ᱱᱚᱣᱟ ᱨᱤᱱᱩᱣᱮᱞ ᱦᱩᱭᱩᱜ ᱠᱟᱱᱟ, ᱮᱢᱟᱱ ᱛᱮᱢᱟᱱ ᱩᱱᱠᱩ ᱠᱚ ᱮᱯᱞᱟᱭ ᱦᱩᱭᱩᱜ ᱠᱟᱱᱟ᱾ ᱢᱟᱲᱟᱝ ᱫᱚ ᱯᱨᱮᱨᱚᱱᱟ ᱨᱮ ᱮᱯᱞᱟᱭ ᱦᱩᱭᱩᱜ ᱠᱟᱱ ᱛᱟᱦᱮᱸᱱ, ᱱᱤᱛᱚᱜ ᱫᱚ ᱱᱚᱣᱟ ᱯᱳᱨᱴᱟᱞ ᱠᱚ ᱵᱚᱫᱚᱞ ᱟᱠᱟᱜᱼᱟ᱾ ᱱᱚᱣᱟ ᱫᱚ ᱥᱴᱮᱴ ᱜᱚᱵᱷᱢᱮᱱᱴ ᱟᱜ ᱥᱯᱮᱥᱟᱞ ᱡᱟᱦᱟᱸ ᱚᱯᱷᱤᱥᱤᱭᱟᱞ ᱣᱮᱵᱥᱟᱭᱤᱴ ᱠᱟᱱᱟ, ᱡᱟᱦᱟᱸ ᱛᱮᱫᱚ ᱱᱤᱭᱩ ᱛᱮ ᱨᱮᱡᱤᱥᱴᱨᱮᱥᱚᱱ ᱯᱟᱲᱟᱜ ᱠᱟᱱᱟ᱾ ᱡᱟᱦᱟᱸᱭ ᱠᱚ ᱯᱨᱮᱨᱚᱱᱟ ᱨᱮ ᱢᱟᱲᱟᱝ ᱠᱚ ᱮᱯᱞᱟᱭ ᱟᱠᱟᱫ ᱨᱮᱦᱚᱸ, ᱱᱤᱛᱚᱜ ᱦᱚᱸ ᱩᱱᱠᱩ ᱱᱤᱭᱩ ᱛᱮ ᱨᱮᱡᱤᱥᱴᱨᱮᱥᱚᱱ ᱦᱩᱭ ᱟᱠᱚ ᱠᱟᱱᱟ᱾ ᱢᱮᱱᱠᱷᱟᱱ ᱚᱯᱥᱚᱱ ᱟᱨ ᱪᱮᱫ ᱦᱚᱸ ᱵᱟᱹᱱᱩᱜᱼᱟ, ᱟᱨ ᱩᱯᱟᱹᱭ ᱜᱮ ᱵᱟᱹᱱᱩᱜᱼᱟ᱾ ᱯᱟᱞᱮ ᱛᱚ ᱟᱹᱰᱤ ᱜᱟᱱ ᱟᱹᱫᱤᱵᱟᱹᱥᱤ ᱦᱚᱲ ᱦᱚᱯᱚᱱ ᱦᱤᱱᱫᱩ ᱟᱨ ᱵᱟᱝᱢᱟ ᱠᱚ ᱠᱷᱨᱤᱥᱴᱟᱱ ᱟᱠᱟᱱ ᱜᱮᱭᱟ ᱱᱟᱦᱟᱜ᱾ ᱟᱫᱚ ᱫᱮᱞᱟ ᱵᱚᱱ ᱱᱚᱣᱟ ᱟᱹᱰᱤ ᱩᱥᱟᱹᱨᱟ ᱨᱩᱠᱟᱹᱣ ᱞᱟᱹᱜᱤᱫ ᱛᱮ ᱟᱹᱫᱤᱵᱟᱹᱥᱤ ᱟᱵᱚᱨᱮᱱ ᱡᱟᱦᱟᱸ ᱵᱩᱫᱽᱫᱷᱤᱡᱤᱵᱤ ᱟᱨ ᱱᱮᱛᱟ ᱢᱚᱱᱛᱨᱤ, ᱟᱵᱚ ᱥᱴᱩᱰᱮᱱᱴᱥ ᱠᱚ ᱥᱟᱢᱟᱝ ᱛᱮ ᱚᱰᱚᱠᱚᱜ ᱨᱮᱱᱟᱜ ᱞᱟᱹᱠᱛᱤ ᱯᱟᱲᱟᱣ ᱟᱠᱟᱱᱟ, ᱟᱨ ᱵᱟᱝᱠᱷᱟᱱ ᱦᱟᱯᱮᱱ ᱫᱤᱱ ᱨᱮ ᱥᱟᱹᱨᱤᱜᱮ ᱟᱵᱚᱣᱟᱜ ᱚᱥᱛᱤᱛᱛᱚ ᱟᱵᱚ ᱛᱟᱞᱟ ᱠᱷᱚᱱ ᱟᱫᱚᱜᱼᱟ᱾ ᱟᱫᱚ ᱫᱮᱞᱟ ᱵᱚᱱ ᱟᱵᱚ ᱛᱮᱦᱮᱧ ᱚᱱᱟ ᱞᱟᱹᱜᱤᱫ ᱚᱞ ᱯᱟᱲᱦᱟᱣ ᱟᱹᱠᱤᱞ ᱜᱮᱭᱟᱱ ᱟᱠᱟᱱᱟ ᱵᱚᱱ, ᱟᱵᱚᱣᱟᱜ ᱟᱹᱠᱤᱞ ᱜᱮᱭᱟᱱ ᱟᱵᱚᱣᱟᱜ ᱥᱚᱢᱟᱡᱽ ᱞᱟᱹᱜᱤᱫ ᱟᱨ ᱟᱵᱚᱣᱟᱜ ᱟᱹᱠᱤᱞ ᱜᱮᱭᱟᱱ ᱛᱮ ᱟᱵᱚ ᱥᱚᱢᱟᱡᱽ ᱨᱮᱱᱟᱝ ᱡᱟᱦᱟᱸ ᱢᱩᱦᱤᱢ, ᱚᱱᱟ ᱵᱚᱱ ᱥᱟᱦᱟᱭᱟ ᱢᱮᱱᱛᱮ ᱟᱯᱮ ᱥᱟᱱᱟᱢ ᱠᱚ ᱛᱟᱞᱟᱨᱮ ᱤᱧ ᱱᱮᱦᱚᱨᱚᱜ ᱠᱟᱱᱟ᱾ ᱢᱟ ᱡᱚᱦᱟᱨ᱾